ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ ᱜᱮ᱾ ᱱᱚᱣᱟ ᱫᱩᱞᱟᱹᱨᱟᱢ ᱢᱩᱨᱢᱩ ᱚᱯᱷᱤᱥᱤᱭᱟᱞ ᱪᱮᱱᱮᱞ ᱨᱮ ᱟᱯᱮ ᱠᱚ ᱥᱮᱛᱟᱜ ᱨᱮ ᱥᱟᱹᱜᱩᱱ ᱫᱟᱨᱟᱢ᱾ ᱟᱹᱰᱤ ᱢᱟᱨᱟᱝ ᱠᱷᱚᱵᱚᱨ ᱟᱯᱮ ᱠᱚ ᱥᱟᱢᱟᱝ ᱨᱤᱧ ᱩᱪᱷᱟᱹᱱ ᱥᱚᱫᱚᱨᱮᱜᱼᱟ᱾ ᱢᱚᱭᱩᱨᱵᱷᱚᱸᱡᱽ ᱦᱚᱱᱚᱛ ᱩᱫᱽᱲᱟ ᱰᱟᱠᱛᱚᱨᱠᱷᱟᱱᱟ ᱵᱞᱟᱰ ᱵᱮᱝᱠ ᱨᱮ ᱟᱵᱚ ᱟᱹᱫᱤᱵᱟᱹᱥᱤ ᱵᱟᱹᱦᱩ ᱠᱩᱲᱤ ᱪᱮᱛᱟᱱ ᱨᱮ ᱟᱹᱰᱤ ᱱᱟᱦᱟᱪᱟᱨ ᱦᱩᱭ ᱟᱠᱟᱱᱟ᱾ ᱢᱟᱭᱟᱢ ᱟᱹᱜᱩᱭ ᱥᱮᱱ ᱞᱮᱱᱟ ᱟᱡᱤᱡ ᱢᱤᱫ ᱯᱩᱛᱨᱟᱹ ᱜᱤᱫᱽᱨᱟᱹ ᱵᱟᱠᱷᱨᱟ ᱛᱮ᱾ ᱮᱠᱞᱟ ᱨᱮᱱᱟᱜ ᱥᱩᱡᱳᱜᱽ ᱧᱮᱞᱛᱮ ᱩᱱᱤ ᱵᱞᱟᱰ ᱵᱮᱝᱠ ᱴᱮᱠᱱᱤᱥᱤᱭᱟᱱ ᱫᱚ ᱩᱱᱤ ᱵᱟᱹᱦᱩ ᱠᱩᱲᱤ ᱪᱮᱛᱟᱱ ᱨᱮ ᱱᱟᱱᱟ ᱦᱩᱱᱟᱹᱨ ᱦᱟᱨᱠᱮᱛ ᱥᱟᱶᱛᱮ ᱟᱡ ᱪᱮᱛᱟᱱ ᱨᱮ ᱱᱟᱦᱟᱪᱟᱨᱮ ᱠᱟᱹᱢᱤ ᱞᱮᱫᱼᱟ᱾ ᱚᱸᱰᱮ ᱠᱷᱚᱱ ᱨᱩᱣᱟᱹᱲ ᱛᱟᱭᱱᱚᱢ ᱟᱡ ᱡᱟᱶᱟᱭ ᱥᱟᱞᱟᱜ ᱛᱷᱟᱱᱟ ᱨᱮ FIR ᱠᱟᱛᱮ ᱦᱚᱞᱟ ᱨᱮᱠᱚ ᱟᱨᱮᱥᱴ ᱟᱠᱟᱫᱮᱭᱟ ᱩᱱᱤ ᱴᱮᱠᱱᱤᱥᱤᱭᱟᱱ ᱫᱚ᱾ ᱟᱨ ᱛᱮᱦᱮᱧ ᱠᱳᱨᱴ ᱠᱚ ᱯᱷᱚᱨᱣᱟᱨᱰᱮᱭᱟ᱾ ᱢᱮᱱᱠᱷᱟᱱ ᱚᱱᱟ FIR ᱨᱮ ᱛᱷᱟᱱᱟ ᱵᱟᱞᱟ ᱫᱚ ᱫᱤᱠᱩ ᱥᱟᱯᱳᱨᱴ ᱛᱮ ᱥᱮᱱ ᱠᱟᱛᱮ ᱮᱴᱨᱚᱥᱤᱴᱤ ᱫᱚᱯᱷᱟ ᱵᱟᱝ ᱠᱚ ᱞᱟᱜᱟᱣ ᱟᱠᱟᱫᱼᱟ᱾ ᱚᱱᱟᱨᱮ ᱛᱤᱱᱟᱹᱝ ᱱᱮᱭᱟᱭ ᱠᱟᱱᱟ ᱥᱮ ᱵᱟᱝ ᱠᱟᱱᱟ, ᱟᱯᱮ ᱜᱮ ᱠᱚᱢᱮᱱᱴ ᱛᱟᱵᱚᱱ ᱯᱮ᱾ ᱟᱨ ᱦᱩᱸᱥᱤᱭᱟᱹᱨ ᱟᱨ ᱪᱮᱛᱱᱟ ᱨᱮ ᱛᱟᱦᱮᱱ ᱛᱟᱵᱚᱱ ᱯᱮ ᱟᱹᱫᱤᱵᱟᱹᱥᱤ ᱟᱭᱳ ᱢᱤᱥᱨᱟ ᱠᱚ᱾ ᱟᱵᱚᱨᱮᱱ ᱱᱤᱭᱩᱡᱽ ᱨᱤᱯᱳᱨᱴᱟᱨ, ᱚᱱᱟ ᱥᱟᱶᱛᱮ ᱟᱵᱚᱨᱮᱱ ᱟᱹᱜᱩᱣᱟᱹᱱᱫᱟᱨ ᱠᱚ ᱩᱱᱤ ᱵᱟᱹᱦᱩ ᱠᱩᱲᱤ ᱠᱚ ᱠᱩᱞᱤ ᱞᱮᱫᱮ, ᱩᱱᱤᱭᱟᱜ ᱢᱚᱪᱟ ᱠᱷᱚᱱ ᱜᱮ ᱫᱮᱞᱟ ᱵᱚᱱ ᱟᱸᱡᱚᱢ ᱞᱮᱜᱮ᱾ ପରିଚୟ ଦିଅନ୍ତୁ, ନାମ କ'ଣ ଆପଣଙ୍କର? ସାବିତ୍ରୀ ମଲ୍ଲିକ। କୋଉଠି ଘର ଆପଣଙ୍କର? ଚକ୍ରଧରପୁର ଘର। କ'ଣ ହେଇଥିଲା ଘଟଣା? ଘଟଣା ହେଇଛି, ମୋ ଯାଆର ଛୁଆକୁ ଆଣିକି। ହଁ, କୋଉଠି ଆଣିଥିଲେ ଛୁଆକୁ? ଉଦଳା ହସ୍ପିଟାଲ। ତାପରେ କ'ଣ ହେଲା ଘଟଣା? ତାପରେ ସାର୍ମାନେ କହିଲେ ଯେ ତାକୁ ବ୍ଲଡ଼ ଦିଅ। ମୁଁ ବ୍ଲଡ଼ ପାଇଁ ଯାଇଥିଲି ଏକଲା। ତ ସାର୍ ମୋତେ ରୁମ୍କୁ ଡାକିଲେ, ତାଙ୍କ ରୁମ୍କୁ। ସେତେବେଳେ କେହି ବି ନଥିଲେ, ସେ ଏକଲା ଥିଲା। କିଏ ଥିଲା ଏକଲା? ସେ ସାର୍, ମୁଁ ନାଁ ଜାଣିନି। ଅଶୋକ ଆଚାର୍ଯ୍ୟ। ହଁ। ତାପରେ କ'ଣ ହେଲା ଘଟଣା? ତାପରେ ସେ କହିଲେ ଯେ ଆସ ଭିତରକୁ। ମୁଁ କହୁଛି ନା, ମୁଁ ଯିବିନି ଭିତରକୁ, ତମେ ଦିଅ, ବ୍ଲଡ଼ ଦେବ ଯଦି ଦିଅ, ନହେଲେ ମୁଁ ପଳେଇଯିବି। ତାପରେ କହିଲେ ନା, ମୁଁ ତୁମକୁ କିଛି କରିବିନି, ତମେ ଆସ ଭିତରକୁ। ତାପରେ ମୁଁ ଗଲି, କହୁଛି ଦେଖ କେମିତି ଫେଣ୍ଟା ଯାଏ ବ୍ଲଡ଼, ତୁମେ ଇଏ ଦେଖିକି ଶିଖ। ତାପରେ ମୁଁ ବାହାରକୁ ଯେତେବେଳେ ବାହାରୁ ଆସୁଥିଲି, ସେତେବେଳେ ମୋତେ ଟାଣି, ହାତରେ ଟାଣିକି ବସେଇଲେ। ତାପରେ? ᱛᱟᱨᱯᱚᱨᱮ ସେ ମୋତେ କିସ୍ କଲେ ଛାତିରେ ଧରି। ଆଉ କେଉଁ ଦିନ ଘଟଣା ଥିଲା ଏଇଟା? କେତେବେଳେ ଏଇ ଜିନିଷ ଘର ଲୋକଙ୍କୁ ଜଣେଇଲେ ଆପଣ? ରାତି। ଗତକାଲି ରାତି ଜଣେଇଥିଲେ? ଆଜ୍ଞା। ତାପରେ ସବୁ କ'ଣ ହେଇଛି ଘଟଣା? ମୁଁ ମୋ ସ୍ୱାମୀଙ୍କୁ ଜଣେଇଥିଲି। କ'ଣ ହେଲା ତାପରେ? ମୋ ସ୍ୱାମୀ ଘର ଲୋକଙ୍କୁ କହିଲେ। ତାପରେ ଗାଁର ଦୁଇ ଚାରି ଜଣ ଲୋକଙ୍କୁ କହି ଆଜି ଆସିଛନ୍ତି। ଥାନାରେ ଅଭିଯୋଗ ହେଇଛି? ହଁ। କ'ଣ ଚାହୁଁଛନ୍ତି? ମୋ ନ୍ୟାୟ ଚାହୁଁଛି। ᱢᱟ ᱟᱹᱵᱤᱱᱟᱜ ᱞᱟᱹᱭ ᱵᱤᱱ ᱥᱮ᱾ ᱪᱮᱫ ᱮ ᱢᱮᱛᱟᱫ ᱵᱤᱱᱟ, ᱪᱮᱫ ᱫᱚ ᱵᱟᱝ? ᱡᱳᱨ ᱡᱳᱨ᱾ ᱟᱹᱞᱤᱧ ᱞᱤᱧ ᱦᱮᱡ ᱮᱱᱟ, ᱛᱟᱨᱯᱚᱨᱮ ᱵᱟᱦᱨᱮ ᱨᱮᱜᱮ ᱞᱤᱧ ᱫᱩᱲᱩᱵ ᱞᱮᱱ ᱛᱟᱦᱮᱸᱫ᱾ ᱟᱫᱚ ᱟᱡ ᱮ ᱪᱟᱞᱟᱣᱮᱱᱟ, ᱢᱤᱛᱟᱹᱧ ᱠᱟᱱᱟᱭ, "ᱦᱤᱡᱩᱜ ᱢᱮ, ᱵᱚᱞᱚᱱ ᱢᱮ᱾" ᱟᱫᱚᱧ ᱢᱮᱛᱟᱭ ᱠᱟᱱᱟ, "ᱵᱟᱝᱟ, ᱵᱟᱹᱧ ᱵᱚᱞᱚᱱᱟ, ᱤᱧ ᱫᱚ ᱵᱞᱟᱰ ᱮᱢᱟᱹᱧ ᱢᱮ, ᱵᱞᱟᱰ ᱤᱫᱤ ᱠᱟᱛᱮ ᱤᱧ ᱥᱮᱱᱚᱜᱼᱟ᱾" ᱛᱟᱨᱯᱚᱨᱮ ᱢᱮᱱᱮᱫᱼᱟᱭ, "ᱟᱞᱚᱢ ᱵᱚᱛᱚᱨᱚᱜᱼᱟ, ᱵᱟᱹᱧ ᱪᱤᱠᱟᱹ ᱢᱮᱭᱟ, ᱦᱤᱡᱩᱜ ᱢᱮ᱾" ᱛᱟᱨᱯᱚᱨᱮᱧ ᱵᱚᱞᱚ ᱪᱟᱞᱟᱣᱮᱱᱟ, ᱢᱮᱱᱮᱫᱼᱟᱭ, "ᱠᱚᱭᱚᱜ ᱤᱧ ᱢᱮ, ᱢᱟᱭᱟᱢ ᱠᱚ ᱪᱮᱫ ᱞᱮᱠᱟᱞᱮ ᱵᱷᱟᱜᱮᱜᱼᱟ, ᱧᱮᱞ ᱪᱮᱫᱚᱜ ᱢᱮ", ᱚᱱᱠᱟᱧ ᱠᱟᱱᱟ᱾ ᱟᱫᱚ ᱟᱨᱦᱚᱸ ᱢᱤᱛᱟᱹᱧ ᱠᱟᱱᱟ, "ᱟᱨᱦᱚᱸ ᱵᱷᱤᱛᱤᱨ ᱦᱤᱡᱩᱜ ᱢᱮ, ᱤᱧ ᱥᱩᱨ ᱛᱤᱸᱜᱩᱱ ᱢᱮᱥᱮ, ᱪᱤᱠᱟᱹᱭᱮᱫ ᱢᱮ ᱛᱤᱧ, ᱤᱧ ᱵᱟᱹᱧ ᱪᱤᱠᱟᱹ ᱢᱮᱭᱟ, ᱡᱩᱫᱤ ᱟᱢ ᱥᱟᱞᱟᱜ ᱠᱷᱟᱨᱟᱯᱤᱧ ᱠᱟᱹᱢᱤ ᱠᱷᱟᱱ ᱫᱚ ᱠᱮᱥᱟᱹᱧ ᱢᱮ, ᱤᱧ ᱯᱚᱨᱚᱢ ᱪᱟᱹᱠᱨᱤ ᱦᱚᱸ ᱛᱤᱧ ᱪᱟᱞᱟᱜ ᱛᱤᱧᱟ", ᱚᱱᱠᱟᱧ ᱠᱟᱱᱟ᱾ ᱛᱟᱨᱯᱚᱨᱮ ᱟᱫᱚ ᱩᱰᱩᱠ ᱦᱮᱡ ᱮᱱᱟᱹᱧ, ᱢᱤᱛᱟᱹᱧ ᱠᱟᱱᱟ, "ᱤᱧ ᱫᱚᱧ ᱢᱮᱛᱟᱫ ᱢᱮᱭᱟ ᱩᱰᱩᱠᱚᱜ ᱢᱮ ᱵᱟ᱾" ᱟᱫᱚ ᱛᱟᱨᱯᱚᱨᱮᱧ ᱢᱮᱛᱟᱭ ᱠᱟᱱᱟ, "ᱦᱳᱭ, ᱤᱧ ᱫᱚ ᱩᱰᱩᱠᱚᱜ ᱟᱹᱧ, ᱟᱢ ᱵᱷᱟᱜᱽ ᱛᱮ ᱮᱢᱟᱹᱧ ᱢᱮ, ᱤᱫᱤ ᱛᱚᱨᱟᱭᱟᱹᱧ᱾" ᱟᱫᱚ ᱛᱟᱨᱯᱚᱨᱮ ᱪᱮᱭᱟᱨ ᱨᱮ ᱫᱩᱲᱩᱵ ᱮᱱᱟ, ᱟᱫᱚ ᱦᱮᱡ ᱩᱰᱩᱠᱚᱜ ᱠᱟᱱ ᱛᱟᱦᱮᱸᱧ, ᱡᱚᱵᱚᱨᱡᱚᱥᱛ ᱜᱚᱦᱚᱲ ᱫᱩᱲᱩᱵ ᱠᱤᱫᱤᱧᱟ᱾ ᱟᱨ ᱢᱤᱛᱟᱹᱧ ᱠᱟᱱᱟᱭ, "ᱡᱚᱢ ᱟᱠᱟᱫ ᱟᱢ ᱥᱮ ᱵᱟᱝᱟ? ᱵᱟᱝᱠᱷᱟᱱ ᱩᱫᱽᱲᱟᱹ ᱥᱮᱫ ᱤᱧ ᱤᱫᱤ ᱢᱤᱭᱟᱹᱧ, ᱠᱤᱨᱤᱧ ᱟᱢᱟᱹᱧ ᱡᱚᱢᱟᱜ ᱦᱳᱴᱮᱞ᱾" ᱟᱨ ᱟᱫᱚᱧ ᱢᱮᱛᱟᱭ ᱠᱟᱱᱟ, "ᱤᱧ ᱫᱚ ᱦᱳᱴᱮᱞ ᱦᱚᱸ ᱵᱟᱝᱟᱜ ᱛᱤᱧᱟᱹ, ᱨᱳᱦᱮᱫ ᱤᱧᱟᱹ ᱠᱚ ᱱᱟᱦᱟᱜ, ᱟᱢ ᱥᱟᱞᱟᱜ ᱫᱚ ᱪᱮᱫᱟᱜ ᱤᱧ ᱪᱟᱞᱟᱜᱼᱟ?" ᱛᱟᱨᱯᱚᱨᱮ ᱱᱚᱝᱠᱟᱧ ᱠᱟᱱᱟ, "ᱞᱟᱹᱭ ᱟᱠᱚᱣᱟᱹᱧ ᱱᱟᱦᱟᱜ, ᱟᱢᱨᱮᱱ ᱜᱟᱨᱰᱤᱭᱟᱱᱤᱧ ᱞᱟᱹᱭ ᱟᱠᱚᱣᱟ᱾" ᱟᱫᱚ ᱤᱧ ᱫᱚᱧ ᱩᱴᱷᱟᱹᱣ ᱦᱮᱡ ᱮᱱᱟ᱾ ᱛᱟᱨᱯᱚᱨᱮ ᱯᱟᱸᱡᱟ ᱤᱫᱤ ᱞᱤᱫᱤᱧ ᱛᱟᱦᱮᱱᱮ, ᱦᱟᱸᱰᱮ ᱨᱩᱢ ᱦᱟᱹᱵᱤᱡ ᱮ ᱯᱟᱸᱡᱟ ᱤᱫᱤ ᱠᱤᱫᱤᱧᱟ, ᱢᱤᱛᱟᱹᱧ ᱠᱟᱱᱟᱭ, "ᱪᱚᱞᱚ ᱪᱟᱞᱟᱜ ᱟᱞᱟᱝ᱾" ᱥᱮᱱᱚᱜ ᱠᱟᱱᱟᱭ, ᱤᱧ ᱥᱩᱨ ᱨᱮ ᱵᱷᱤᱲᱟᱹᱣ ᱠᱟᱱᱛᱮ ᱢᱤᱛᱟᱹᱧ ᱠᱟᱱᱟᱭ, "ᱞᱩᱛᱩᱨ ᱥᱩᱨ ᱨᱮ ᱪᱚᱞᱚ᱾" ᱟᱫᱚᱧ ᱢᱮᱛᱟᱭ ᱠᱟᱱᱟ, "ᱤᱧ ᱡᱟᱶᱟᱭ ᱟᱠᱟᱱᱟᱹᱧ, ᱪᱮᱫ ᱤᱧ ᱡᱟᱶᱟᱭ ᱱᱟᱦᱟᱜ ᱤᱧ ᱞᱟᱹᱭᱟᱭᱟ ᱵᱟᱝᱠᱷᱟᱱ ᱫᱚ᱾" ᱟᱨᱚ ᱢᱤᱛᱟᱹᱧ ᱠᱟᱱᱟ, "ᱟᱢ ᱡᱟᱦᱟᱸ ᱞᱮᱠᱟ ᱛᱮᱜᱮ ᱢᱟᱱᱮ ᱛᱮᱦᱮᱧ ᱧᱤᱫᱟᱹ ᱩᱰᱩᱠ ᱦᱤᱡᱩᱜ ᱢᱮ", ᱚᱱᱠᱟᱧ ᱠᱟᱱᱟ ᱤᱧ ᱴᱷᱮᱱ᱾ ᱛᱟᱨᱯᱚᱨᱮᱧ ᱢᱮᱛᱟᱭ ᱠᱟᱱᱟ, "ᱤᱧ ᱫᱚ ᱵᱟᱹᱧ ᱪᱟᱞᱟᱣ ᱫᱟᱲᱮᱭᱟᱜᱼᱟ᱾" ᱛᱟᱨᱯᱚᱨᱮ ᱱᱚᱝᱠᱟᱭ ᱢᱮᱱᱟ, ᱟᱢ ᱛᱤᱥᱚᱜ ᱮᱢ ᱦᱮᱡ ᱮᱱᱟ ᱱᱚᱰᱮ, ᱮᱱ ᱦᱤᱞᱳᱜ ᱤᱧ ᱧᱮᱞ ᱠᱮᱫ ᱢᱮ ᱠᱷᱟᱱ ᱫᱚ ᱯᱟᱜᱽᱞᱟ ᱜᱤᱧ ᱵᱩᱡᱷᱟᱹᱣ ᱠᱮᱜᱼᱟ, ᱚᱱᱠᱟᱧ ᱠᱟᱱᱟ, ᱢᱤᱛᱟᱹᱧ ᱠᱟᱱᱟ, ᱟᱢ ᱥᱟᱞᱟᱜ ᱤᱧ ᱨᱚᱯᱚᱲᱟ, ᱟᱢᱟᱜ ᱱᱚᱢᱵᱚᱨ ᱤᱢᱟᱹᱧ ᱢᱮ᱾ ᱟᱫᱚᱧ ᱢᱮᱛᱟᱭ ᱠᱟᱱᱟ, ᱢᱳᱵᱟᱭᱤᱞ ᱦᱚᱸ ᱵᱟᱹᱧ ᱥᱟᱵᱮᱜᱼᱟ, ᱱᱚᱢᱵᱚᱨ ᱚᱠᱟ ᱨᱮᱪᱚᱧ ᱧᱟᱢᱟ? ᱟᱨ ᱪᱮᱫ ᱮ ᱢᱮᱛᱟᱢ ᱠᱟᱱᱟ? ᱟᱨ ᱪᱮᱫ ᱮ ᱢᱮᱛᱟᱢ ᱠᱟᱱᱟ? ᱟᱨ ᱢᱤᱛᱟᱹᱧ ᱠᱟᱱᱟ, ᱵᱟᱦᱨᱮ ᱠᱚᱨᱮ ᱡᱩᱫᱤ ᱟᱨᱦᱚᱸᱢ ᱞᱟᱹᱭ ᱠᱷᱟᱱ ᱫᱚ ᱤᱧᱟᱹᱜ ᱪᱟᱹᱠᱨᱤ ᱠᱚ ᱪᱟᱞᱟᱜᱼᱟ, ᱚᱱᱠᱟᱧ ᱠᱟᱱᱟ᱾ ᱤᱱᱟᱹ ᱜᱮ ᱢᱮᱱ ᱠᱟᱜᱼᱟ? ᱟᱨ ᱦᱟᱱᱛᱮ ᱪᱮᱫ ᱮ ᱢᱮᱱ ᱠᱮᱜᱼᱟ? ᱟᱨ ᱪᱮᱫ ᱦᱚᱸ ᱵᱟᱭ ᱢᱮᱱ ᱟᱠᱟᱫᱼᱟ᱾ ᱜᱷᱤᱲ ᱥᱟᱨᱟ ᱜᱮ ᱦᱟᱸᱰᱮ ᱜᱮ ᱪᱟᱞᱟᱣᱮᱱᱟᱭ, ᱥᱚᱠᱛᱚᱭ ᱵᱩᱞ ᱟᱠᱟᱱᱟ, ᱤᱧ ᱥᱩᱨ ᱥᱩᱨ ᱛᱮᱜᱮ ᱛᱟᱲᱟᱢ ᱵᱟᱲᱟᱭᱮᱫᱼᱟ᱾ ᱟᱨᱦᱚᱸ ᱦᱟᱸᱰᱮ ᱦᱚᱸ ᱨᱟᱜ ᱵᱟᱲᱟᱭᱮᱫᱼᱟᱭ, ᱩᱱᱠᱩ ᱢᱮᱰᱟᱢ ᱠᱚᱭ ᱢᱮᱛᱟ ᱠᱚ ᱠᱟᱱᱟ, ᱱᱩᱠᱤᱱ ᱫᱚ ᱟᱞᱮ ᱴᱚᱞᱟ ᱥᱩᱨ ᱨᱮᱱ ᱤᱭᱟᱹ ᱠᱟᱱᱟ ᱠᱤᱱ, ᱦᱳᱭ, ᱯᱮᱥᱮᱱᱴ ᱠᱟᱱᱟ ᱠᱤᱱ᱾ ᱢᱟᱱᱮ ᱤᱧ ᱴᱷᱮᱱ ᱠᱤᱱ ᱪᱟᱞᱟᱣᱮᱱᱟ ᱜᱷᱤᱲ ᱜᱮ, ᱵᱞᱟᱰ ᱠᱤᱱ ᱠᱚᱭᱤᱧ ᱠᱟᱱᱟ, ᱫᱟᱭᱟ ᱜᱤᱧ ᱧᱮᱞ ᱠᱮᱫ ᱠᱤᱱᱟ, ᱚᱱᱟ ᱠᱷᱟᱹᱛᱤᱨ ᱤᱧᱟᱹᱜ ᱛᱚᱨᱚᱯ ᱠᱷᱚᱱ ᱵᱞᱟᱰ ᱤᱧ ᱮᱢᱚᱜ ᱠᱟᱱᱟ, ᱚᱱᱠᱟ᱾ ᱤᱱᱟᱹ ᱜᱮᱛᱚ? ᱦᱮᱸ᱾ ᱱᱚᱰᱮ ᱱᱟᱦᱟᱜ ᱢᱮᱰᱤᱠᱮᱞ ᱨᱮ ᱦᱮᱡ ᱠᱟᱛᱮ ᱟᱯᱮ ᱚᱱᱟ ᱰᱟᱠᱛᱚᱨᱤ ᱥᱮᱵᱟ ᱞᱟᱹᱜᱤᱫ ᱱᱟᱦᱟᱜ ᱯᱮ ᱠᱷᱚᱡᱚᱜ ᱠᱟᱱ ᱛᱟᱦᱮᱸᱫ᱾ ᱛᱚ ᱚᱱᱟ ᱵᱷᱤᱛᱤᱨ ᱨᱮ ᱪᱮᱫ ᱪᱮᱫ ᱠᱚ ᱮᱴᱠᱮᱴᱚᱬᱮ ᱦᱩᱭᱱᱟ, ᱚᱱᱟ ᱠᱟᱹᱴᱤᱡ ᱟᱹᱵᱤᱱ ᱯᱩᱝᱠᱷᱟᱱᱩᱯᱩᱝᱠᱷᱚ ᱞᱟᱹᱭ ᱧᱚᱜ ᱵᱤᱱ ᱥᱮ᱾ ᱟᱞᱚᱵᱤᱱ ᱵᱚᱛᱚᱨᱚᱜᱼᱟ᱾ ᱦᱳᱭ, ᱟᱹᱞᱤᱧ ᱫᱚ ᱞᱟᱡᱟᱜ ᱨᱮᱭᱟᱜ ᱫᱚ ᱪᱮᱫ ᱦᱚᱸ ᱵᱟᱹᱪᱩᱜ ᱟᱱᱟ᱾ ᱟᱹᱵᱤᱱ ᱜᱚᱲᱚ ᱦᱮᱡ ᱞᱟᱹᱜᱤᱫ ᱮᱱᱟᱞᱤᱧ, ᱦᱳᱭ᱾ ᱛᱟᱨᱯᱚᱨᱮ ᱴᱤᱠᱤᱴ ᱞᱤᱧ ᱠᱚᱴᱟᱣ ᱠᱮᱫ ᱛᱮᱞᱤᱧ ᱮᱰᱢᱤᱥᱚᱱ ᱮᱱᱟ᱾ ᱮᱰᱢᱤᱥᱚᱱ ᱛᱮᱞᱤᱧ ᱯᱨᱚᱛᱤ ᱴᱷᱮᱱ ᱞᱤᱧ ᱪᱟᱞᱟᱣᱮᱱᱟ, ᱚᱸᱰᱮ ᱚᱞᱟᱜ ᱞᱤᱧ ᱛᱮ ᱫᱤᱫᱤ ᱴᱷᱮᱱ ᱞᱤᱧ ᱦᱮᱡ ᱮᱱᱟ᱾ ᱛᱟᱨᱯᱚᱨᱮ ᱜᱤᱫᱽᱨᱟᱹ ᱦᱟᱜ ᱢᱟᱭᱟᱢ ᱠᱚ ᱚᱰᱚᱠ ᱠᱮᱫ ᱛᱮ ᱰᱤᱵᱟᱹ ᱵᱟᱨᱭᱟ ᱨᱮᱠᱚ ᱮᱢᱟᱫ ᱞᱤᱧ ᱛᱮ ᱱᱚᱰᱮ ᱴᱮᱥᱴ ᱞᱟᱹᱜᱤᱫ ᱞᱤᱧ ᱦᱮᱡ ᱮᱱᱟ, ᱪᱮᱫ ᱜᱨᱩᱯ ᱠᱟᱱᱟ ᱢᱮᱱᱛᱮ᱾ ᱦᱮᱸ, ᱦᱮᱸ᱾ ᱛᱟᱨᱯᱚᱨᱮ ᱚᱸᱰᱮ ᱞᱤᱧ ᱦᱮᱡ ᱮᱱᱟ, ᱢᱮᱰᱟᱢ ᱢᱤᱫᱴᱮᱡ ᱛᱟᱦᱮᱸ ᱠᱟᱱᱟ, ᱤᱧᱟᱹᱜ ᱧᱩᱛᱩᱢᱮ ᱫᱚᱥᱠᱚᱛ ᱦᱚᱪᱚ ᱠᱤᱫᱤᱧᱟ ᱟᱨ ᱱᱚᱢᱵᱚᱨᱮ ᱚᱞ ᱦᱚᱪᱚ ᱠᱮᱫ ᱞᱤᱧᱟ, ᱢᱮᱱᱟᱭ ᱜᱟᱯᱟ ᱮᱱᱟᱝ ᱵᱞᱟᱰ ᱫᱚ ᱢᱤᱫᱴᱤᱡ ᱵᱞᱟᱰ ᱵᱟᱞᱟ ᱧᱟᱢᱮ ᱵᱤᱱ᱾ ᱚᱱᱠᱟ ᱠᱮᱜᱼᱟᱭ᱾ ᱛᱟᱨᱯᱚᱨᱮ ᱞᱤᱧ ᱨᱩᱣᱟᱹᱲ ᱮᱱᱟ᱾ ᱛᱟᱨᱯᱚᱨᱮ ᱫᱚᱥᱟᱨ ᱦᱤᱞᱳᱜ ᱫᱚ ᱯᱨᱚᱛᱤ ᱥᱟᱨ ᱨᱮ ᱠᱩᱞᱤ ᱵᱟᱲᱟ ᱠᱮᱫ ᱞᱤᱧᱟ, ᱟᱫᱚᱧ ᱢᱮᱛᱟᱭ ᱠᱟᱱᱟ, ᱵᱟᱝᱟ, ᱵᱟᱹᱞᱤᱧ ᱧᱟᱢ ᱟᱠᱟᱫᱼᱟ, ᱚᱱᱠᱟ ᱦᱟᱭ ᱠᱟᱱᱟᱞᱤᱧ, ᱵᱟᱹᱞᱤᱧ ᱧᱟᱢ ᱫᱟᱲᱮᱭᱟᱜ ᱠᱚᱣᱟ ᱦᱚᱲ᱾ ᱛᱟᱨᱯᱚᱨᱮ ᱪᱟᱞᱟᱣᱮᱱᱟᱹᱧ ᱯᱨᱚᱛᱤ ᱥᱟᱨ ᱴᱷᱮᱡ, ᱛᱟᱨᱯᱚᱨᱮ ᱯᱷᱳᱱ ᱠᱮᱜᱼᱟᱭ, ᱟᱡ ᱦᱚᱸᱠᱚ ᱢᱮᱛᱟᱫ ᱫᱮᱭᱟ, ᱛᱮᱦᱮᱧ ᱫᱚ ᱵᱟᱹᱱᱩᱜ ᱟᱱᱟ ᱵᱞᱟᱰ, ᱜᱟᱯᱟ ᱩᱛᱟᱹᱨ᱾ ᱛᱟᱨᱯᱚᱨᱮ ᱢᱮᱱᱟ, ᱛᱮᱦᱮᱧ ᱫᱚ ᱨᱩᱣᱟᱹᱲ ᱦᱟᱛᱟᱲᱚᱜ ᱵᱤᱱ, ᱜᱟᱯᱟ ᱦᱤᱡᱩᱜ ᱵᱤᱱ ᱥᱮᱛᱟᱜ ᱨᱮ, ᱚᱱᱠᱟ ᱞᱤᱧᱟᱹ ᱯᱨᱚᱛᱤ ᱥᱟᱨ ᱫᱚ᱾ ᱛᱟᱨᱯᱚᱨᱮ ᱟᱞᱮ ᱞᱮ ᱥᱚᱡᱽ ᱵᱟᱲᱟᱜ ᱠᱟᱱᱟ, ᱤᱱᱟᱹ ᱚᱠᱛᱚ ᱨᱮ ᱱᱚᱰᱮ ᱠᱷᱚᱱᱟᱜ ᱯᱷᱳᱱ ᱪᱟᱞᱟᱣᱮᱱᱟ, ᱱᱚᱣᱟ ᱵᱞᱟᱰ ᱚᱯᱷᱤᱥ ᱠᱷᱚᱱᱟᱜ᱾ ᱢᱮᱱᱮᱫᱼᱟᱭ, ᱵᱞᱟᱰ ᱵᱤᱱ ᱧᱟᱢ ᱠᱮᱜᱼᱟ ᱪᱮ ᱵᱟᱝᱟ, ᱦᱤᱡᱩᱜ ᱵᱤᱱ ᱵᱟᱠᱷᱟᱱ ᱫᱚ, ᱚᱱᱠᱟᱭᱮᱫᱼᱟᱭ᱾ ᱛᱟᱨᱯᱚᱨᱮ ᱦᱮᱡ ᱮᱱᱟᱞᱤᱧ ᱵᱟᱱᱟ ᱦᱚᱲ ᱜᱮ᱾ ᱛᱟᱨᱯᱚᱨᱮ ᱩᱱ ᱡᱚᱠᱷᱚᱡ ᱫᱚ ᱟᱡ ᱮᱠᱞᱟᱭ ᱛᱟᱦᱮᱸ ᱠᱟᱱᱟ᱾ ᱛᱟᱨᱯᱚᱨᱮ ᱢᱤᱫᱴᱤᱡ ᱥᱟᱨ ᱪᱮ ᱛᱟᱠᱚ ᱪᱤᱞᱤ ᱵᱟᱭᱤᱠ ᱛᱮ ᱦᱮᱡ ᱮᱱᱟ, ᱢᱤᱫᱴᱤᱡ ᱦᱟᱲᱟᱢ ᱦᱟᱲᱟᱢ ᱧᱚᱜᱤᱡ᱾ ᱛᱟᱨᱯᱚᱨᱮ ᱵᱷᱮᱡᱟ ᱨᱩᱣᱟᱹᱲ ᱠᱮᱫ ᱞᱤᱧᱟ᱾ ᱵᱷᱮᱡᱟ ᱨᱩᱣᱟᱹᱲ ᱠᱮᱫ ᱞᱤᱧ ᱠᱷᱟᱱ ᱨᱩᱣᱟᱹᱲ ᱮᱱᱟᱞᱤᱧ᱾ ᱟᱨᱦᱚᱸ ᱫᱩᱥᱨᱟᱭ ᱯᱷᱳᱱ ᱠᱮᱜᱼᱟ, ᱩᱱ ᱡᱚᱠᱷᱚᱡ ᱫᱚ ᱮᱠᱞᱟᱭ ᱛᱟᱦᱮᱸ ᱠᱟᱱᱟ, ᱮᱢᱟᱫ ᱞᱤᱧᱟ ᱮᱢ ᱫᱚ᱾ ᱤᱫᱤ ᱠᱮᱜᱼᱟ ᱞᱤᱧ, ᱛᱟᱨᱯᱚᱨᱮ ᱫᱤᱫᱤ ᱠᱚᱠᱚ ᱧᱮᱞ ᱠᱮᱜᱼᱟ, ᱢᱮᱱᱟ ᱠᱚ, "ᱚᱱᱟ ᱢᱟ ᱦᱩᱰᱤᱧ ᱜᱤᱫᱽᱨᱟᱹ ᱠᱟᱱᱟ, ᱟᱹᱵᱤᱱ ᱢᱟ ᱯᱷᱩᱞ ᱢᱟᱭᱟᱢ ᱵᱤᱱ ᱟᱹᱜᱩ ᱟᱠᱟᱫᱼᱟ᱾" ᱛᱟᱨᱯᱚᱨᱮ ᱫᱚ ᱢᱮᱱᱟ ᱠᱚ, "ᱫᱩᱭ ᱵᱷᱟᱜᱽ ᱟᱹᱜᱩᱭ ᱵᱤᱱ ᱫᱩ᱾" ᱛᱟᱨᱯᱚᱨᱮ ᱫᱚ ᱵᱟᱱᱟ ᱦᱚᱲ ᱦᱤᱡᱩᱜ ᱠᱟᱱ ᱛᱟᱦᱮᱸᱫ, ᱛᱟᱨᱯᱚᱨᱮ ᱟᱡ ᱜᱮ ᱢᱮᱱ ᱠᱮᱜᱼᱟᱭ, "ᱟᱢ ᱫᱚ ᱜᱤᱫᱽᱨᱟᱹ ᱟᱛᱮ ᱟᱞᱚᱢ ᱦᱤᱡᱩᱜᱼᱟ, ᱟᱡ ᱜᱮᱭ ᱪᱟᱞᱟᱜᱼᱟ᱾" ᱛᱟᱨᱯᱚᱨᱮ ᱦᱮᱡ ᱮᱱᱟ, ᱛᱟᱨᱯᱚᱨᱮ ᱱᱚᱛᱮ ᱨᱮᱭᱟᱜ ᱜᱷᱚᱴᱚᱱᱟ ᱫᱚ ᱦᱟᱸᱜ ᱵᱟᱹᱧ ᱞᱟᱹᱭ ᱫᱟᱲᱮᱭᱟᱜᱼᱟ ᱤᱧ᱾